ᱡᱚᱦᱟᱨ ᱜᱟᱛᱮ ᱠᱚ, ᱱᱤᱭᱟᱹ ᱵᱟᱨᱥᱤᱧ ᱯᱷᱩᱴᱵᱚᱞ ᱡᱟᱜᱟᱛ ᱨᱮ ᱰᱩᱨᱟᱱᱰ ᱠᱟᱯ ᱨᱮᱱᱟᱜ ᱪᱟᱨᱪᱟ ᱟᱹᱰᱤ ᱡᱳᱨ ᱪᱟᱞᱟᱜ ᱠᱟᱱᱟ, ᱡᱟᱦᱟᱸ ᱫᱚ 27 ᱡᱩᱞᱟᱭ ᱠᱷᱚᱱ ᱮᱛᱚᱦᱚᱵᱚᱜᱼᱟ ᱟᱨ 31 ᱟᱜᱚᱥᱴ ᱫᱷᱟᱹᱵᱤᱡ ᱪᱟᱞᱟᱜᱼᱟ᱾ ᱱᱚᱣᱟ ᱰᱩᱨᱟᱱᱰ ᱠᱟᱯ ᱯᱷᱩᱴᱵᱚᱞ ᱦᱮᱯᱨᱟᱣ ᱫᱚ 133 ᱣᱮ ᱥᱚᱝᱥᱠᱚᱨᱚᱱ ᱯᱷᱩᱴᱵᱚᱞ ᱦᱮᱯᱨᱟᱣ ᱠᱟᱱᱟ, ᱡᱟᱦᱟᱸ ᱫᱚ ᱯᱩᱱᱭᱟᱹ ᱥᱤᱴᱤ ᱨᱮ ᱦᱩᱭᱩᱜᱼᱟ᱾ ᱚᱱᱟ ᱥᱤᱴᱤ ᱨᱮᱱᱟᱜ ᱧᱩᱛᱩᱢ ᱠᱚᱫᱚ ᱦᱩᱭᱩᱜ ᱠᱟᱱᱟ ᱠᱳᱞᱠᱟᱛᱟ, ᱠᱳᱠᱨᱟᱡᱷᱳᱨ, ᱥᱤᱞᱚᱝ ᱟᱨ ᱡᱟᱢᱥᱮᱫᱽᱯᱩᱨ᱾ ᱱᱚᱣᱟ ᱯᱷᱩᱴᱵᱚᱞ ᱦᱮᱯᱨᱟᱣ ᱨᱮᱫᱚ ISL, I-League, Indian Armed Force, Nepal ᱟᱨ ᱵᱟᱝᱞᱟᱫᱮᱥ ᱠᱚᱨᱮᱱ ᱫᱟᱣ ᱠᱚ ᱦᱟᱛᱟᱣ ᱟᱠᱟᱫᱼᱟ᱾ ᱱᱚᱣᱟ ᱯᱷᱩᱴᱵᱚᱞ ᱦᱮᱯᱨᱟᱣ ᱨᱮᱫᱚ ᱴᱳᱴᱟᱞ 24ᱴᱤ ᱴᱤᱢ ᱫᱟᱣ ᱠᱚ ᱦᱟᱛᱟᱣ ᱟᱠᱟᱫᱼᱟ ᱟᱨ ᱱᱚᱣᱟ ᱫᱚ ᱪᱷᱚ ᱜᱨᱩᱯ ᱨᱮᱠᱚ ᱦᱟᱹᱴᱤᱧ ᱟᱠᱟᱫ ᱠᱚᱣᱟ ᱟᱨ ᱯᱨᱚᱛᱮᱠ ᱜᱨᱩᱯ ᱨᱮᱜᱮ ᱯᱩᱱᱭᱟᱹ ᱠᱟᱛᱮ ᱴᱤᱢ ᱢᱮᱱᱟᱜ ᱠᱚᱣᱟ᱾ ᱨᱟᱣᱩᱱᱰ ᱨᱚᱵᱤᱱ ᱞᱤᱜᱽ ᱟᱨ ᱱᱚᱠᱟᱣᱩᱴ ᱜᱮᱢ ᱠᱚ ᱢᱮᱥᱟ ᱠᱟᱛᱮ ᱴᱳᱴᱟᱞ 43ᱴᱤ ᱢᱮᱪ ᱦᱩᱭᱩᱜᱼᱟ᱾ ᱜᱨᱩᱯ ᱮ ᱨᱮᱱᱟᱜ ᱢᱮᱪ ᱫᱚ ᱦᱩᱭᱩᱜᱼᱟ ᱠᱳᱞᱠᱟᱛᱟ ᱨᱮ ᱟᱨ ᱜᱨᱩᱯ ᱮ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ ᱢᱳᱦᱚᱱ ᱵᱟᱜᱟᱱ SG, East Bengal FC, Indian Air Force FT ᱟᱨ ᱰᱟᱣᱩᱱ ᱴᱟᱣᱩᱱ ᱦᱤᱨᱳᱡᱽ FC᱾ Group B ᱨᱮᱱᱟᱜ ᱢᱮᱪ ᱦᱚᱸ ᱠᱳᱞᱠᱟᱛᱟ ᱨᱮᱜᱮ ᱦᱩᱭᱩᱜᱼᱟ ᱟᱨ ᱜᱨᱩᱯ ᱵᱤ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ ᱵᱮᱝᱜᱟᱞᱩᱨᱩ FC, ᱤᱱᱴᱟᱨ ᱠᱟᱥᱤ FC, Indian ᱱᱮᱵᱷᱤ FT, ᱢᱳᱦᱟᱢᱮᱰᱟᱱ SC᱾ Group ᱥᱤ ᱨᱮᱱᱟᱜ ᱢᱮᱪ ᱦᱚᱸ ᱠᱳᱞᱠᱟᱛᱟ ᱨᱮᱜᱮ ᱦᱩᱭᱩᱜᱼᱟ ᱟᱨ ᱜᱨᱩᱯ ᱥᱤ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ ᱠᱮᱨᱟᱞᱟ ᱵᱞᱟᱥᱴᱟᱨ FC, Mumbai ᱥᱤᱴᱤ FC, Punjab FC ᱟᱨ CISF ᱯᱨᱚᱴᱮᱠᱴᱚᱨᱥ FT᱾ Group D ᱨᱮᱱᱟᱜ ᱢᱮᱪ ᱫᱚ ᱦᱩᱭᱩᱜᱼᱟ ᱡᱟᱢᱥᱮᱫᱽᱯᱩᱨ ᱨᱮ ᱟᱨ ᱜᱨᱩᱯ ᱰᱤ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ ᱡᱟᱢᱥᱮᱫᱽᱯᱩᱨ FC, ᱪᱮᱱᱱᱟᱭᱤᱱ FC, Indian army FT, Bangladesh army FT᱾ ᱜᱟᱛᱮ ᱠᱚ, ᱟᱯᱮᱧ ᱞᱟᱹᱭ ᱟᱯᱮᱭᱟ ᱡᱮ ᱱᱚᱰᱮ ᱫᱚ ᱵᱟᱝᱞᱟᱫᱮᱥ ᱟᱨᱢᱤ FT ᱫᱚ ᱵᱟᱠᱚ ᱦᱮᱡ ᱫᱟᱲᱮᱭᱟᱜᱼᱟ, ᱪᱮᱫᱟᱜ ᱥᱮ ᱵᱟᱝᱞᱟᱫᱮᱥ ᱨᱮᱫᱚ ᱟᱨᱪᱷᱚᱱ ᱠᱷᱤᱞᱟᱯ ᱨᱮ ᱚᱸᱰᱮᱱ ᱠᱚ ᱥᱴᱩᱰᱮᱱᱴ ᱠᱚ ᱟᱱᱫᱳᱞᱚᱱᱮᱜᱼᱟ ᱟᱨ ᱩᱱᱠᱩᱣᱟᱜ ᱡᱟᱭᱜᱟ ᱨᱮᱫᱚ ᱟᱥᱟᱢ ᱨᱟᱭᱯᱷᱚᱞ ᱨᱮᱱ ᱴᱤᱢ ᱠᱚ ᱠᱷᱮᱞᱟ᱾ ᱜᱨᱩᱯ ᱤ ᱨᱮᱱᱟᱜ ᱢᱮᱪ ᱫᱚ ᱠᱟᱠᱲᱟᱡᱷᱳᱨ ᱨᱮ ᱦᱩᱭᱩᱜᱼᱟ ᱟᱨ ᱜᱨᱩᱯ ᱤ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ ᱳᱰᱤᱥᱟ FC, north East United FC, ᱵᱚᱰᱟᱞᱮᱱᱰ FC, BSF FT᱾ Group F ᱨᱮᱱᱟᱜ ᱢᱮᱪ ᱫᱚ ᱥᱤᱞᱚᱝ ᱨᱮ ᱦᱩᱭᱩᱜᱼᱟ ᱟᱨ ᱜᱨᱩᱯ ᱮᱯᱷ ᱨᱮ ᱡᱟᱦᱟᱸᱭ ᱴᱤᱢ ᱫᱟᱣ ᱠᱚ ᱦᱟᱛᱟᱣ ᱟᱠᱟᱫ ᱫᱚ ᱩᱱᱠᱩ ᱫᱚᱠᱚ ᱦᱩᱭᱩᱜ ᱠᱟᱱᱟ FC Goa, Hyderabad FC, ᱥᱤᱞᱚᱝ ᱞᱟᱡᱚᱝ FC, ᱴᱨᱟᱭᱵᱷᱚᱱ ᱟᱨᱢᱤ FC᱾ Group ᱮ ᱨᱮᱱᱟᱜ ᱯᱳᱭᱞᱳ ᱢᱮᱪ ᱫᱚ ᱦᱩᱭᱩᱜᱼᱟ 27/7/2024 ᱦᱤᱞᱳᱜ, ᱡᱟᱦᱟᱸᱭ ᱫᱚᱠᱤᱱ ᱠᱷᱮᱞᱟ ᱢᱳᱦᱚᱱ ᱵᱟᱜᱟᱱ SG ᱟᱨ ᱰᱟᱣᱩᱱ ᱴᱟᱣᱩᱱ ᱦᱤᱨᱳᱡᱽ FC ᱛᱟᱞᱟᱨᱮ᱾ ᱫᱚᱥᱟᱨ ᱢᱮᱪ ᱫᱚᱠᱤᱱ ᱠᱷᱮᱞᱟ 29/8/2024 ᱦᱤᱞᱳᱜ, ᱡᱟᱦᱟᱸᱭ ᱫᱚᱠᱤᱱ ᱠᱷᱮᱞᱟ ᱤᱥᱴ ᱵᱮᱝᱜᱚᱞ FC ᱟᱨ ᱤᱱᱰᱤᱭᱟᱱ ᱮᱭᱟᱨ ᱯᱷᱳᱨᱥ FT ᱛᱟᱞᱟᱨᱮ᱾ ᱛᱮᱥᱟᱨ ᱢᱮᱪ ᱫᱚᱠᱚ ᱠᱷᱮᱞᱟ 2/8/2024 ᱦᱤᱞᱳᱜ, ᱡᱟᱦᱟᱸᱭ ᱫᱚᱠᱤᱱ ᱠᱷᱮᱞᱟ ᱤᱱᱰᱤᱭᱟᱱ ᱮᱭᱟᱨ ᱯᱷᱳᱨᱥ FT ᱟᱨ ᱰᱟᱣᱩᱱ ᱴᱟᱣᱩᱱ ᱦᱤᱨᱳᱡᱽ FC ᱛᱟᱞᱟᱨᱮ᱾ ᱯᱩᱱᱟᱹᱜ ᱢᱮᱪ ᱫᱚᱠᱚ ᱠᱷᱮᱞᱟ 7/8/2024 ᱦᱤᱞᱳᱜ, ᱡᱟᱦᱟᱸᱭ ᱫᱚᱠᱤᱱ ᱠᱷᱮᱞᱟ ᱤᱥᱴ ᱵᱮᱝᱜᱚᱞ FC ᱟᱨ ᱰᱟᱣᱩᱱ ᱴᱟᱣᱩᱱ ᱦᱤᱨᱳᱡᱽ FC ᱛᱟᱞᱟᱨᱮ᱾ ᱢᱚᱬᱮᱭᱟᱜ ᱢᱮᱪ ᱫᱚᱠᱚ ᱠᱷᱮᱞᱟ 8/8/2024 ᱦᱤᱞᱳᱜ, ᱡᱟᱦᱟᱸᱭ ᱫᱚᱠᱤᱱ ᱠᱷᱮᱞᱟ ᱢᱳᱦᱚᱱ ᱵᱟᱜᱟᱱ SG ᱟᱨ ᱤᱱᱰᱤᱭᱟᱱ ᱮᱭᱟᱨ ᱯᱷᱳᱨᱥ FT ᱛᱟᱞᱟᱨᱮ᱾ ᱜᱨᱩᱯ A ᱨᱮᱱᱟᱜ ᱢᱩᱪᱟᱹᱫ ᱠᱷᱮᱞ, ᱡᱟᱦᱟᱸ ᱫᱚ ᱛᱩᱨᱩᱭᱟᱜ ᱠᱷᱮᱞ ᱫᱚᱠᱚ ᱠᱷᱮᱞᱟ 18/8/2024 ᱦᱤᱞᱳᱜ, ᱩᱱᱠᱤᱱ ᱫᱚᱠᱤᱱ ᱠᱷᱮᱞᱟ ᱢᱳᱦᱚᱱ ᱵᱟᱜᱟᱱ SG ᱟᱨ ᱤᱥᱴ ᱵᱮᱝᱜᱚᱞ FC ᱛᱟᱞᱟᱨᱮ᱾ ᱜᱨᱩᱯ B ᱨᱮᱱᱟᱜ ᱯᱩᱭᱞᱩ ᱢᱮᱪ ᱫᱚᱠᱚ ᱠᱷᱮᱞᱟ 28/7/2024 ᱦᱤᱞᱳᱜ, ᱟᱨ ᱡᱟᱦᱟᱸᱭ ᱫᱚᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱢᱳᱦᱟᱢᱮᱰᱟᱱ SC ᱟᱨ ᱤᱱᱴᱟᱨ ᱠᱟᱥᱤ FC ᱛᱟᱞᱟᱨᱮ᱾ ᱫᱚᱥᱟᱨ ᱢᱮᱪ ᱫᱚᱠᱚ ᱠᱷᱮᱞᱟ 31/7/2024 ᱦᱤᱞᱳᱜ, ᱡᱟᱦᱟᱸᱭ ᱫᱚᱠᱤᱱ ᱠᱷᱮᱞᱟ ᱵᱮᱝᱜᱟᱞᱩᱨᱩ FC ᱟᱨ ᱤᱱᱰᱤᱭᱟᱱ ᱱᱮᱵᱷᱤ FT ᱛᱟᱞᱟᱨᱮ᱾ ᱛᱮᱥᱟᱨ ᱢᱮᱪ ᱫᱚᱠᱚ ᱠᱷᱮᱞᱟ 3/8/2024 ᱦᱤᱞᱳᱜ, ᱟᱨ ᱡᱟᱦᱟᱸᱭ ᱠᱚ ᱠᱷᱮᱞᱟ ᱩᱱᱠᱩ ᱫᱚᱠᱚ ᱦᱩᱭᱩᱜ ᱠᱟᱱᱟ ᱵᱮᱝᱜᱟᱞᱩᱨᱩ FC ᱟᱨ ᱤᱱᱴᱟᱨ ᱠᱟᱥᱤ FC ᱛᱟᱞᱟᱨᱮ᱾ ᱯᱩᱱᱟᱹᱜ ᱢᱮᱪ ᱫᱚᱠᱚ ᱠᱷᱮᱞᱟ 6/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱢᱳᱦᱟᱢᱮᱰᱟᱱ SC ᱟᱨ ᱵᱮᱝᱜᱟᱞᱩᱨᱩ FC ᱛᱟᱞᱟᱨᱮ᱾ ᱢᱚᱬᱮᱭᱟᱜ ᱢᱮᱪ ᱫᱚᱠᱚ ᱠᱷᱮᱞᱟ 9/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱤᱱᱰᱤᱭᱟᱱ ᱱᱮᱵᱷᱤ FT ᱟᱨ ᱤᱱᱴᱟᱨ ᱠᱟᱥᱤ FC ᱛᱟᱞᱟᱨᱮ᱾ ᱜᱨᱩᱯ B ᱨᱮᱱᱟᱜ ᱢᱩᱪᱟᱹᱫ ᱠᱷᱮᱞ ᱭᱟᱱᱤ ᱛᱩᱨᱩᱭᱟᱜ ᱢᱮᱪ ᱫᱚᱠᱚ ᱠᱷᱮᱞᱟ 13/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱢᱳᱦᱟᱢᱮᱰᱟᱱ SC ᱟᱨ ᱤᱱᱴᱟᱨ ᱱᱮᱵᱷᱤ FT ᱛᱟᱞᱟᱨᱮ᱾ ᱜᱨᱩᱯ C ᱨᱮᱱᱟᱜ ᱯᱩᱭᱞᱩ ᱢᱮᱪ ᱫᱚᱠᱚ ᱠᱷᱮᱞᱟ 30/7/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ CIC protector FT ᱟᱨ ᱯᱟᱧᱡᱟᱵᱽ FC ᱛᱟᱞᱟᱨᱮ᱾ ᱫᱚᱥᱟᱨ ᱢᱮᱪ ᱫᱚᱠᱤᱱ ᱠᱷᱮᱞᱟ 1/8/2024 ᱦᱤᱞᱳᱜ, ᱟᱨ ᱡᱟᱦᱟᱸᱭ ᱠᱚ ᱠᱷᱮᱞᱟ ᱩᱱᱠᱩ ᱫᱚᱠᱚ ᱦᱩᱭᱩᱜ ᱠᱟᱱᱟ ᱢᱩᱢᱵᱟᱭ ᱥᱤᱴᱤ FC ᱟᱨ ᱠᱮᱨᱟᱞᱟ ᱵᱞᱟᱥᱴᱟᱨ FC ᱛᱟᱞᱟᱨᱮ᱾ ᱛᱮᱥᱟᱨ ᱢᱮᱪ ᱫᱚᱠᱚ ᱠᱷᱮᱞᱟ 4/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱠᱮᱨᱟᱞᱟ ᱵᱞᱟᱥᱴᱟᱨ FC ᱟᱨ ᱯᱟᱧᱡᱟᱵᱽ FC ᱛᱟᱞᱟᱨᱮ᱾ ᱯᱩᱱᱟᱹᱜ ᱢᱮᱪ ᱫᱚᱠᱚ ᱠᱷᱮᱞᱟ 5/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱢᱩᱢᱵᱟᱭ ᱥᱤᱴᱤ FC ᱟᱨ CIC protector FT ᱛᱟᱞᱟᱨᱮ᱾ ᱢᱚᱬᱮᱭᱟᱜ ᱢᱮᱪ ᱫᱚᱠᱚ ᱠᱷᱮᱞᱟ 10/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱠᱮᱨᱟᱞᱟ ᱵᱞᱟᱥᱴᱟᱨ FC ᱟᱨ CIC protector FT ᱛᱟᱞᱟᱨᱮ᱾ ᱟᱨ ᱛᱩᱨᱩᱭᱟᱜ ᱢᱮᱪ ᱥᱮ ᱜᱨᱩᱯ C ᱨᱮᱱᱟᱜ ᱢᱩᱪᱟᱹᱫ ᱠᱷᱮᱞ ᱫᱚᱠᱚ ᱠᱷᱮᱞᱟ 11/8/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱯᱟᱧᱡᱟᱵᱽ FC ᱟᱨ ᱢᱩᱢᱵᱟᱭ ᱥᱤᱴᱤ FC ᱛᱟᱞᱟᱨᱮ᱾ ᱜᱨᱩᱯ D ᱨᱮᱭᱟᱜ ᱯᱩᱭᱞᱩ ᱢᱮᱪ ᱫᱚᱠᱚ ᱠᱷᱮᱞᱟ 28/7/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱡᱟᱢᱥᱮᱫᱽᱯᱩᱨ FC ᱟᱨ ᱟᱥᱟᱢ ᱨᱟᱭᱯᱷᱚᱞ ᱛᱟᱞᱟᱨᱮ᱾ ᱟᱨ ᱫᱚᱥᱟᱨ ᱢᱮᱪ ᱫᱚᱠᱚ ᱠᱷᱮᱞᱟ 31/7/2024 ᱦᱤᱞᱳᱜ, ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱪᱮᱱᱱᱟᱭᱤᱱ FC ᱟᱨ ᱤᱱᱰᱤᱭᱟᱱ ᱟᱨᱢᱤ FT ᱛᱟᱞᱟᱨᱮ᱾ ᱛᱮᱥᱟᱨ ᱢᱮᱪ ᱫᱚᱠᱚ ᱠᱷᱮᱞᱟ 4/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱡᱟᱢᱥᱮᱫᱽᱯᱩᱨ FC ᱟᱨ ᱪᱮᱱᱱᱟᱭᱤᱱ FC ᱛᱟᱞᱟᱨᱮ ᱟᱨ ᱯᱩᱱᱟᱹᱜ ᱢᱮᱪ ᱫᱚᱠᱚ ᱠᱷᱮᱞᱟ 7/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱤᱱᱰᱤᱭᱟᱱ ᱟᱨᱢᱤ FT ᱟᱨ ᱟᱥᱟᱢ ᱨᱟᱭᱯᱷᱚᱞ ᱛᱟᱞᱟᱨᱮ᱾ ᱢᱚᱬᱮᱭᱟᱜ ᱢᱮᱪ ᱫᱚᱠᱚ ᱠᱷᱮᱞᱟ 11/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱪᱮᱱᱱᱟᱭᱤᱱ FC ᱟᱨ ᱟᱥᱟᱢ ᱨᱟᱭᱯᱷᱚᱞ ᱛᱟᱞᱟᱨᱮ᱾ ᱟᱨ ᱛᱩᱨᱩᱭᱟᱜ ᱢᱮᱪ ᱡᱟᱦᱟᱸ ᱫᱚ ᱜᱨᱩᱯ D ᱨᱮᱱᱟᱜ ᱢᱩᱪᱟᱹᱫ ᱠᱷᱮᱞ ᱫᱚᱠᱚ ᱠᱷᱮᱞᱟ 14/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱡᱟᱢᱥᱮᱫᱽᱯᱩᱨ FC ᱟᱨ ᱤᱱᱰᱤᱭᱟᱱ ᱟᱨᱢᱤ FT ᱛᱟᱞᱟᱨᱮ᱾ ᱜᱨᱩᱯ A ᱨᱮᱭᱟᱜ ᱯᱩᱭᱞᱩ ᱢᱮᱪ ᱫᱚᱠᱚ ᱠᱷᱮᱞᱟ 30/7/2024 ᱦᱤᱞᱳᱜ ᱟᱨ ᱡᱟᱦᱟᱸᱭ ᱫᱚᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱵᱚᱰᱳᱞᱮᱱᱰ FC ᱟᱨ ᱱᱚᱨᱛᱷ ᱤᱥᱴ ᱤᱭᱩᱱᱟᱭᱴᱮᱰ FC᱾ ᱟᱨ ᱫᱚᱥᱟᱨ ᱢᱮᱪ ᱫᱚᱠᱚ ᱠᱷᱮᱞᱟ 3/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱳᱰᱤᱥᱟ FC ᱟᱨ BSF FT᱾ ᱟᱨ ᱛᱮᱥᱟᱨ ᱢᱮᱪ ᱫᱚᱠᱚ ᱠᱷᱮᱞᱟ 6/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱵᱚᱰᱳᱞᱮᱱᱰ FC ᱟᱨ ᱳᱰᱤᱥᱟ FC ᱛᱟᱞᱟᱨᱮ᱾ ᱯᱩᱱᱟᱹᱜ ᱢᱮᱪ ᱫᱚᱠᱚ ᱠᱷᱮᱞᱟ 9/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱱᱚᱨᱛᱷ ᱤᱥᱴ ᱤᱭᱩᱱᱟᱭᱴᱮᱰ FC ᱟᱨ BSF FT ᱛᱟᱞᱟᱨᱮ᱾ ᱟᱨ ᱢᱚᱬᱮᱭᱟᱜ ᱢᱮᱪ ᱫᱚᱠᱚ ᱠᱷᱮᱞᱟ 12/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱵᱚᱰᱳᱞᱮᱱᱰ FC ᱟᱨ BSF FT ᱛᱟᱞᱟᱨᱮ᱾ ᱟᱨ ᱜᱨᱩᱯ A ᱨᱮᱭᱟᱜ ᱢᱩᱪᱟᱹᱫ ᱠᱷᱮᱞ ᱡᱟᱦᱟᱸ ᱫᱚ ᱛᱩᱨᱩᱭᱟᱜ ᱢᱮᱪ ᱫᱚᱠᱚ ᱠᱷᱮᱞᱟ 16/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱱᱚᱨᱛᱷ ᱤᱥᱴ ᱤᱭᱩᱱᱟᱭᱴᱮᱰ FC ᱟᱨ ᱳᱰᱤᱥᱟ FC ᱛᱟᱞᱟᱨᱮ᱾ ᱜᱨᱩᱯ F ᱨᱮᱭᱟᱜ ᱯᱩᱭᱞᱩ ᱢᱮᱪ ᱫᱚᱠᱤᱱ ᱠᱷᱮᱞᱟ 2/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱥᱤᱞᱚᱝ ᱞᱟᱡᱚᱝ FC ᱟᱨ ᱴᱨᱟᱭᱵᱷᱩᱣᱟᱱ ᱟᱨᱢᱤ FC ᱛᱟᱞᱟᱨᱮ᱾ ᱟᱨ ᱫᱚᱥᱟᱨ ᱢᱮᱪ ᱫᱚᱠᱚ ᱠᱷᱮᱞᱟ 5/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ FC Goa ᱟᱨ ᱦᱟᱭᱫᱨᱟᱵᱟᱫᱽ FC ᱛᱟᱞᱟᱨᱮ᱾ ᱛᱮᱥᱟᱨ ᱢᱮᱪ ᱫᱚᱠᱚ ᱠᱷᱮᱞᱟ 8/8/2024 ᱦᱤᱞᱳᱜ ᱟᱨ ᱡᱟᱦᱟᱸᱭ ᱫᱚᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ FC Goa ᱟᱨ ᱴᱨᱟᱭᱵᱷᱩᱣᱟᱱ ᱟᱨᱢᱤ FC ᱛᱟᱞᱟᱨᱮ᱾ ᱟᱨ ᱯᱩᱱᱟᱹᱜ ᱢᱮᱪ ᱫᱚᱠᱚ ᱠᱷᱮᱞᱟ 10/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱥᱤᱞᱚᱝ ᱞᱟᱡᱚᱝ FC ᱟᱨ ᱦᱟᱭᱫᱨᱟᱵᱟᱫᱽ FC ᱛᱟᱞᱟᱨᱮ᱾ ᱟᱨ ᱢᱚᱬᱮᱭᱟᱜ ᱢᱮᱪ ᱫᱚᱠᱚ ᱠᱷᱮᱞᱟ 13/8/2024 ᱦᱤᱞᱳᱜ ᱟᱨ ᱡᱟᱦᱟᱸᱭ ᱠᱤᱱ ᱠᱷᱮᱞᱟ ᱩᱱᱠᱤᱱ ᱫᱚᱠᱤᱱ ᱦᱩᱭᱩᱜ ᱠᱟᱱᱟ ᱦᱟᱭᱫᱨᱟᱵᱟᱫᱽ FC ᱟᱨ ᱴᱨᱟᱭᱵᱷᱩᱣᱟᱱ ᱟᱨᱢᱤ FC ᱛᱟᱞᱟᱨᱮ᱾ ᱜᱨᱩᱯ F ᱨᱮᱭᱟᱜ ᱢᱩᱪᱟᱹᱫ ᱠᱷᱮᱞ ᱡᱟᱦᱟᱸ ᱫᱚ ᱛᱩᱨᱩᱭᱟᱜ ᱢᱮᱪ ᱫᱚᱠᱚ ᱠᱷᱮᱞᱟ 17/8/2024 ᱦᱤᱞᱳᱜ ᱟᱨ ᱩᱱᱠᱤᱱ ᱫᱚᱠᱤᱱ ᱠᱷᱮᱞᱟ FC Goa ᱟᱨ ᱥᱤᱞᱚᱝ ᱞᱟᱡᱚᱝ FC ᱛᱟᱞᱟᱨᱮ᱾ ᱜᱟᱛᱮ ᱠᱚ, ᱟᱯᱮᱧ ᱞᱟᱹᱭ ᱟᱯᱮᱭᱟ ᱡᱮ ᱯᱷᱩᱴᱵᱚᱞ ᱡᱚᱜᱚᱛ ᱨᱮ ᱰᱩᱨᱟᱱᱰ ᱠᱟᱯ ᱫᱚ ᱨᱟᱥᱴᱨᱤᱭᱚ ᱟᱨ ᱵᱤᱥᱥᱚ ᱥᱛᱚᱨ ᱨᱮ ᱟᱹᱰᱤ ᱧᱩᱛᱩᱢᱟᱱ ᱯᱷᱩᱴᱵᱚᱞ ᱦᱮᱯᱨᱟᱣ ᱠᱟᱱᱟ᱾ ᱦᱤᱢᱟᱪᱚᱞ ᱯᱨᱚᱫᱮᱥ ᱨᱮᱭᱟᱜ ᱰᱟᱠᱥᱟᱭ ᱨᱮ 1888 ᱨᱮ ᱱᱚᱣᱟ ᱯᱷᱩᱴᱵᱚᱞ ᱦᱮᱯᱨᱟᱣ ᱨᱮᱱᱟᱜ ᱫᱚ ᱮᱛᱚᱦᱚᱵ ᱞᱮᱱᱟ᱾ ᱱᱚᱣᱟ ᱫᱚ ᱫᱩᱱᱤᱭᱟᱹ ᱨᱮᱱᱟᱜ ᱛᱤᱥᱨᱟ ᱟᱨ ᱮᱥᱤᱭᱟ ᱨᱮᱱᱟᱜ ᱡᱚᱛᱚ ᱠᱷᱚᱱ ᱢᱟᱨᱮ ᱯᱷᱩᱴᱵᱚᱞ ᱦᱮᱯᱨᱟᱣ ᱠᱟᱱᱟ᱾ ᱯᱷᱩᱴᱵᱚᱞ ᱦᱮᱯᱨᱟᱣ ᱨᱮᱱᱟᱜ ᱧᱩᱛᱩᱢ ᱫᱚ ᱥᱟᱨ ᱢᱚᱨᱴᱤᱢᱟᱨ ᱰᱩᱨᱟᱱᱰ ᱛᱟᱹᱠᱤᱱᱟᱜ ᱧᱩᱛᱩᱢ ᱨᱮ ᱢᱮᱱᱟᱜᱼᱟ, ᱡᱟᱦᱟᱸᱭ ᱫᱚ ᱵᱨᱤᱴᱤᱥ ᱵᱷᱟᱨᱚᱛ ᱨᱤᱱᱤᱡ ᱵᱤᱫᱮᱥ ᱥᱚᱪᱤᱵᱽ ᱮ ᱛᱟᱦᱮᱸ ᱠᱟᱱᱟᱭ᱾ ᱮᱛᱚᱦᱚᱵ ᱨᱮᱫᱚ ᱱᱚᱣᱟ ᱯᱷᱩᱴᱵᱚᱞ ᱦᱮᱯᱨᱟᱣ ᱫᱚ ᱵᱤᱥᱮᱥ ᱨᱩᱯ ᱛᱮ ᱵᱨᱤᱴᱤᱥ ᱥᱚᱭᱱᱤᱠ ᱠᱚ ᱞᱟᱹᱜᱤᱫ ᱛᱟᱦᱮᱸ ᱠᱟᱱᱟ᱾ ᱜᱟᱛᱮ ᱠᱚ, ᱟᱯᱮᱧ ᱞᱟᱹᱭ ᱟᱯᱮᱭᱟ ᱡᱮ ᱱᱚᱣᱟ ᱰᱩᱨᱟᱱᱰ ᱠᱟᱯ ᱯᱷᱩᱴᱵᱚᱞ ᱦᱮᱯᱨᱟᱣ ᱫᱚ ᱯᱩᱭᱞᱩ ᱵᱟᱨ ᱡᱟᱢᱥᱮᱫᱽᱯᱩᱨ ᱨᱮ ᱦᱩᱭᱩᱜ ᱞᱟᱹᱜᱤᱫᱼᱟ᱾ ᱚᱱᱟ ᱞᱟᱹᱜᱤᱫ ᱛᱮ ᱡᱟᱢᱥᱮᱫᱽᱯᱩᱨ ᱨᱮᱱ ᱯᱷᱩᱴᱵᱚᱞ ᱯᱨᱮᱢᱤ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱡᱟᱢᱥᱮᱫᱽᱯᱩᱨ FC ᱨᱮᱱ ᱴᱤᱢ ᱦᱚᱸ ᱟᱹᱰᱤ ᱡᱳᱨᱥᱳᱨ ᱛᱮ ᱛᱮᱭᱟᱨᱤ ᱠᱚ ᱪᱷᱩᱴᱟᱹᱣ ᱟᱠᱟᱱᱟ᱾ ᱜᱟᱛᱮ ᱠᱚ, ᱟᱯᱮᱧ ᱞᱟᱹᱭ ᱟᱯᱮᱭᱟ ᱡᱮ ᱰᱩᱨᱟᱱᱰ ᱠᱟᱯ ᱨᱮᱫᱚ ᱱᱚᱣᱟ ᱠᱷᱚᱱ ᱞᱟᱦᱟ ᱫᱚ ᱡᱟᱢᱥᱮᱫᱽᱯᱩᱨ FC reserve ᱨᱮᱱ ᱴᱤᱢ ᱠᱚ ᱠᱷᱮᱞ ᱛᱟᱦᱮᱸᱜᱼᱟ, ᱢᱮᱱᱠᱷᱟᱱ ᱱᱤᱭᱟᱹ ᱥᱮᱨᱢᱟ ᱠᱷᱚᱱ ᱫᱚ ᱡᱟᱢᱥᱮᱫᱽᱯᱩᱨ FC ᱨᱮᱱ ᱴᱤᱢ, ᱡᱟᱦᱟᱸᱭ ᱫᱚ ISL ᱨᱮᱠᱚ ᱠᱷᱮᱞᱟ, ᱩᱱᱠᱩ ᱴᱤᱢ ᱜᱮᱠᱚ ᱠᱷᱮᱞᱟ ᱱᱤᱭᱟᱹ ᱫᱷᱟᱣ ᱫᱚ᱾ ᱯᱷᱩᱴᱵᱚᱞ ᱠᱷᱮᱞ ᱮᱛᱚᱦᱚᱵ ᱞᱟᱦᱟ ᱡᱟᱢᱥᱮᱫᱽᱯᱩᱨ ᱨᱮ ᱴᱨᱚᱯᱷᱤ ᱴᱩᱨ ᱨᱮᱱᱟᱜ ᱦᱚᱸᱠᱚ ᱟᱭᱳᱡᱚᱱ ᱞᱮᱫ ᱛᱟᱦᱮᱸᱜᱼᱟ᱾ ᱡᱟᱢᱥᱮᱫᱽᱯᱩᱨ FC ᱟᱜ ᱩᱫᱽᱜᱷᱟᱴᱚᱱ ᱢᱮᱪ ᱫᱚ ᱟᱥᱟᱢ ᱨᱟᱭᱯᱷᱚᱞ ᱛᱩᱞᱩᱡ JRD sports complex ᱨᱮ ᱦᱩᱭᱩᱜᱼᱟ᱾ ᱩᱫᱽᱜᱷᱟᱴᱚᱱ ᱨᱮᱱᱟᱜ ᱢᱮᱪ ᱨᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱛᱟᱹᱠᱤᱱ ᱫᱚ ᱢᱟᱨᱟᱝ ᱯᱮᱲᱟ ᱞᱮᱠᱟ ᱛᱮᱠᱤᱱ ᱛᱟᱦᱮᱱᱟ᱾ ᱡᱟᱦᱟᱸᱭ ᱠᱚ ᱜᱟᱛᱮ ᱠᱚ ᱡᱩᱫᱤ ᱡᱟᱢᱥᱮᱫᱽᱯᱩᱨ ᱨᱮ ᱢᱮᱪ ᱧᱮᱞ ᱥᱟᱱᱟᱭᱮᱫ ᱵᱚᱱᱟ, ᱮᱱᱠᱷᱟᱱ ᱫᱚ ᱚᱱᱞᱟᱭᱤᱱ ᱟᱨ ᱚᱯᱷᱞᱟᱭᱤᱱ 25 ᱡᱩᱞᱟᱭ ᱠᱷᱚᱱ ᱟᱹᱠᱷᱨᱤᱧᱚᱜ ᱠᱟᱱᱟ᱾ ᱚᱱᱞᱟᱭᱤᱱ ᱛᱮᱫᱚ ᱵᱩᱠ ᱢᱟᱭ ᱥᱳ ᱠᱷᱚᱱ ᱵᱚᱱ ᱴᱤᱠᱤᱴ ᱫᱟᱲᱮᱭᱟᱜᱼᱟ ᱟᱨ ᱚᱯᱷᱞᱟᱭᱤᱱ ᱠᱷᱟᱱ ᱫᱚ ᱯᱟᱨᱥᱤ ᱴᱮᱢᱯᱚᱞ ᱨᱮᱱᱟᱜ ᱵᱟᱜᱟᱞ ᱨᱮ ᱢᱮᱱᱟᱜ ᱵᱚᱠᱥ ᱚᱯᱷᱤᱥ ᱠᱷᱚᱱ ᱵᱚᱱ ᱦᱟᱛᱟᱣ ᱫᱟᱲᱮᱭᱟᱜᱼᱟ᱾ ᱡᱟᱢᱥᱮᱫᱽᱯᱩᱨ ᱨᱮᱫᱚ ᱴᱳᱴᱟᱞ ᱥᱟᱛᱴᱤ ᱢᱮᱪ ᱦᱩᱭᱩᱜ ᱞᱟᱹᱜᱤᱫᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾